ᱵᱟᱞᱩᱪ ᱱᱮᱥᱱᱟᱞ ᱢᱩᱵᱷᱢᱮᱱᱴ, ᱡᱟᱨᱢᱟᱱᱤᱡᱚᱢ, ᱯᱟᱠᱤᱥᱛᱷᱟᱱᱤ ᱥᱮᱱᱟᱵᱟᱦᱤᱱᱤ ᱟᱨ ᱜᱚᱭᱮᱱᱫᱟ ᱥᱚᱝᱥᱛᱷᱟ ᱦᱚᱛᱮᱛᱮ ᱵᱮᱞᱩᱪᱤᱥᱛᱷᱟᱱ ᱨᱮᱭᱟᱜ ᱨᱟᱡᱽᱟᱹᱨᱤ ᱟᱨ ᱥᱟᱶᱛᱟ ᱟᱹᱨᱤ ᱠᱟᱹᱢᱤᱭᱟᱹ ᱠᱚ ᱪᱮᱛᱟᱱ ᱴᱟᱨᱜᱮᱴ ᱵᱤᱨᱩᱫᱽ ᱨᱮ ᱜᱚᱴᱤᱱ ᱡᱚᱱ ᱨᱮ ᱵᱤᱠᱠᱷᱳᱵᱷ ᱠᱚ ᱩᱫᱩᱜ ᱥᱚᱫᱚᱨ ᱠᱮᱫᱼᱟ᱾ ᱯᱟᱨᱚᱢᱮᱱ 19 ᱡᱩᱱ ᱦᱤᱞᱳᱜ ᱱᱚᱣᱟ ᱵᱤᱠᱠᱷᱳᱵᱷ ᱠᱟᱹᱢᱤ ᱦᱚᱨᱟ ᱨᱮ ᱥᱮᱞᱮᱫ ᱞᱮᱱᱟ ᱠᱚ ᱟᱹᱰᱤ ᱜᱟᱱ ᱛᱤᱨᱞᱟᱹ ᱥᱟᱶᱛᱮ ᱢᱚᱜᱮ ᱜᱚᱴᱟᱝ ᱦᱩᱰᱤᱧ ᱜᱤᱫᱽᱨᱟᱹ ᱠᱚ᱾ ᱠᱳᱭᱮᱢᱵᱟᱴᱩᱨ ᱨᱮᱭᱟᱜ ᱵᱩᱨᱩ ᱴᱚᱴᱷᱟ ᱨᱮ ᱢᱮᱱᱟᱜᱼᱟ ᱟᱹᱰᱤ ᱜᱟᱱ ᱟᱹᱫᱤᱵᱟᱹᱥᱤ ᱠᱚᱣᱟᱜ ᱚᱲᱟᱜ ᱫᱩᱣᱟᱹᱨ᱾ ᱜᱚᱴᱟ ᱵᱷᱟᱨᱚᱛ ᱫᱤᱥᱚᱢ ᱠᱳᱨᱳᱱᱟ ᱟᱡᱟᱨ ᱨᱮᱭᱟᱜ ᱫᱚᱥᱟᱨ ᱚᱨᱥᱚᱝ ᱛᱮ ᱡᱟᱞᱮ ᱛᱷᱟᱞᱮᱣ ᱟᱠᱟᱱ ᱨᱮᱦᱚᱸ, ᱚᱱᱟ ᱟᱛᱳ ᱨᱮᱫᱚ ᱱᱤᱛ ᱦᱚᱸ ᱵᱟᱝ ᱥᱮᱴᱮᱨ ᱟᱠᱟᱱᱟ ᱠᱳᱨᱳᱱᱟ ᱞᱮᱠᱟᱱ ᱢᱟᱨᱟᱝ ᱟᱡᱟᱨ᱾ ᱱᱤᱛ ᱦᱟᱹᱵᱤᱡ ᱛᱮ ᱚᱱᱟ ᱟᱛᱳ ᱨᱮᱱ ᱚᱠᱚᱭ ᱦᱚᱸ ᱠᱳᱨᱳᱱᱟ ᱟᱡᱟᱨ ᱛᱮ ᱵᱟᱝ ᱠᱚ ᱥᱤᱢᱟᱹᱲ ᱦᱚᱪᱚ ᱟᱠᱟᱱᱟ᱾ ᱚᱱᱟ ᱴᱚᱴᱷᱟ ᱨᱮᱱ ᱦᱚᱲ ᱠᱚᱫᱚ ᱱᱤᱛ ᱦᱚᱸ ᱢᱟᱥᱠ ᱠᱚ ᱵᱟᱝ ᱠᱚ ᱵᱮᱵᱚᱦᱟᱨ ᱟᱠᱟᱫᱟ᱾ ᱛᱚᱵᱮ ᱚᱱᱟ ᱴᱚᱴᱷᱟ ᱨᱮ ᱵᱟᱦᱨᱮ ᱴᱚᱴᱷᱟ ᱨᱮᱱ ᱦᱚᱲ ᱠᱚ ᱵᱚᱞᱚᱱ ᱨᱮᱭᱟᱜ ᱚᱱᱩᱢᱚᱛᱤ ᱫᱚ ᱵᱟᱹᱱᱩᱜ ᱟᱱᱟᱝ᱾ ᱠᱳᱨᱳᱱᱟ ᱟᱡᱟᱨ ᱛᱮ ᱥᱤᱢᱟᱹᱲ ᱦᱚᱪᱚ ᱛᱟᱭᱚᱢ ᱢᱟᱹᱱᱢᱤ ᱠᱚ ᱱᱟᱭ ᱱᱟᱯᱟᱭ ᱨᱩᱣᱟᱹᱲᱚᱜ ᱠᱟᱱ ᱨᱮᱦᱚᱸ, 2 ᱪᱟᱸᱫᱚ ᱢᱩᱫᱽᱨᱮ ᱟᱫᱚᱜ ᱠᱟᱱ ᱛᱟᱠᱚᱣᱟ ᱥᱟᱱᱟᱢ ᱞᱮᱠᱟᱱ ᱵᱩᱫᱽᱫᱷᱤ ᱫᱟᱲᱮ ᱠᱚ᱾ ᱤᱭᱩᱨᱳᱯᱤᱭᱚ ᱮᱠᱟᱰᱮᱢᱤ ᱚᱯᱷ ᱱᱤᱭᱩᱨᱳᱞᱚᱡᱤ ᱟᱜ ᱮᱭᱟᱭ ᱟᱱᱟᱝ ᱠᱚᱝᱜᱨᱮᱥ ᱟᱜ ᱜᱚᱵᱮᱥᱚᱱᱟ ᱛᱟᱞᱟᱛᱮ ᱱᱚᱣᱟ ᱨᱤᱯᱳᱨᱴ ᱫᱚ ᱥᱟᱵ ᱧᱟᱢ ᱟᱠᱟᱱᱟ᱾ ᱤᱛᱟᱞᱤ ᱥᱟᱶᱛᱮ ᱟᱹᱰᱤ ᱜᱚᱴᱟᱝ ᱫᱤᱥᱚᱢ ᱨᱮ ᱱᱚᱝᱠᱟᱱ ᱪᱤᱛᱟᱹᱨ ᱫᱚ ᱥᱟᱢᱟᱝ ᱨᱮ ᱦᱮᱡ ᱟᱠᱟᱱᱟ᱾ ᱵᱷᱟᱨᱚᱛ ᱫᱤᱥᱚᱢ ᱨᱮ ᱟᱨᱦᱚᱸ ᱵᱟᱹᱲᱛᱤᱭᱮᱱᱟ ᱯᱮᱴᱨᱳᱞ ᱟᱨ ᱰᱤᱡᱮᱞ ᱨᱮᱭᱟᱜ ᱜᱚᱱᱚᱝ᱾ ᱵᱷᱟᱨᱚᱛ ᱫᱤᱥᱚᱢ ᱨᱮᱭᱟᱜ ᱟᱹᱰᱤ ᱜᱚᱴᱟᱝ ᱯᱚᱱᱚᱛ ᱨᱮ ᱯᱮᱴᱨᱳᱞ ᱟᱨ ᱰᱤᱡᱮᱞ ᱨᱮᱭᱟᱜ ᱜᱚᱱᱚᱝ ᱫᱚ 25 ᱠᱷᱚᱱ 28 ᱯᱩᱭᱥᱟᱹ ᱞᱮᱠᱟ ᱵᱟᱹᱲᱛᱤ ᱟᱠᱟᱱᱟ᱾ ᱢᱚᱦᱟᱨᱟᱥᱴᱨᱚ ᱯᱚᱱᱚᱛ ᱨᱮᱭᱟᱜ ᱢᱩᱢᱵᱟᱭ ᱨᱮ ᱱᱟᱣᱟ ᱛᱮ ᱯᱮᱴᱨᱳᱞ ᱨᱮᱭᱟᱜ ᱜᱚᱱᱚᱝ 103.63 ᱴᱟᱠᱟ ᱥᱩᱢᱩᱝ᱾ ᱱᱚᱝᱠᱟ ᱜᱮ ᱫᱤᱥᱚᱢ ᱨᱮᱭᱟᱜ ᱟᱭᱢᱟ ᱜᱚᱴᱟᱝ ᱯᱚᱱᱚᱛ ᱨᱮ ᱯᱮᱴᱨᱳᱞ ᱟᱨ ᱰᱤᱡᱮᱞ ᱨᱮᱭᱟᱜ ᱜᱚᱱᱚᱝ ᱫᱚ 100 ᱴᱟᱠᱟ ᱠᱷᱚᱱ ᱦᱚᱸ ᱵᱟᱹᱲᱛᱤ ᱟᱠᱟᱱᱟ᱾ ᱡᱚᱢᱢᱩ ᱠᱟᱥᱢᱤᱨ ᱯᱚᱱᱚᱛ ᱨᱮᱭᱟᱜ ᱨᱟᱡᱳᱨᱤ ᱡᱮᱞᱟ ᱨᱮ ᱮᱛᱚᱦᱚᱵ ᱮᱱᱟ ᱮᱨ ᱟᱯᱷᱚᱨ ᱠᱟᱹᱢᱤ ᱦᱚᱨᱟ᱾ ᱨᱟᱡᱳᱨᱤ ᱡᱮᱞᱟ ᱨᱮᱱ ᱟᱹᱰᱤ ᱜᱟᱱ ᱪᱟᱹᱥᱤ ᱠᱚ ᱯᱨᱚᱥᱟᱥᱚᱱ ᱯᱟᱥᱴᱟ ᱠᱷᱚᱱ ᱪᱟᱥ ᱠᱟᱹᱢᱤ ᱨᱮᱭᱟᱜ ᱟᱹᱰᱤ ᱜᱟᱱ ᱞᱟᱹᱠᱛᱤᱭᱟᱱ ᱡᱤᱱᱤᱥ ᱠᱚ ᱧᱟᱢ ᱛᱟᱭᱚᱢ ᱠᱩᱥᱤ ᱨᱟᱹᱥᱠᱟᱹ ᱨᱮ ᱢᱮᱱᱟᱜ ᱠᱚᱣᱟ᱾ ᱟᱨ ᱚᱱᱟ ᱠᱷᱟᱹᱛᱤᱨ ᱜᱮ ᱚᱱᱟ ᱴᱚᱴᱷᱟ ᱨᱮᱱ ᱪᱟᱹᱥᱤ ᱠᱚ ᱟᱹᱰᱤ ᱨᱟᱹᱥᱠᱟᱹ ᱥᱟᱹᱦᱤᱡ ᱛᱮ ᱦᱩᱲᱩ ᱥᱟᱶᱛᱮ ᱡᱚᱱᱰᱨᱟ ᱠᱚᱠᱚ ᱪᱟᱥ ᱟᱵᱟᱫ ᱮᱫᱟ᱾ ᱯᱟᱨᱚᱢᱮᱱ 21 ᱟᱱᱟᱝ ᱡᱩᱱ ᱨᱮ ᱢᱚᱫᱽᱫᱷᱚ ᱯᱨᱚᱫᱮᱥ ᱯᱚᱱᱚᱛ ᱨᱮ 1 ᱞᱟᱠᱷ ᱠᱷᱚᱱ ᱦᱚᱸ ᱵᱟᱹᱲᱛᱤ ᱠᱳᱵᱷᱤᱰ-19 ᱨᱮᱭᱟᱜ ᱴᱤᱠᱟ ᱮᱢ ᱦᱩᱭ ᱟᱠᱟᱱᱟ᱾ ᱠᱳᱵᱷᱤᱰ ᱵᱷᱮᱠᱥᱤᱱ ᱤᱫᱤ ᱠᱟᱛᱮ ᱱᱤᱛ ᱦᱟᱹᱵᱤᱡ ᱛᱮ ᱵᱷᱟᱨᱚᱛ ᱫᱤᱥᱚᱢ ᱨᱮ ᱱᱚᱣᱟ ᱜᱮ ᱢᱟᱲᱟᱝ ᱨᱮᱠᱚᱨᱰ ᱠᱟᱱᱟ᱾ फर्स्ट डोज और सेकंड डोज की बात करते हैं तो 16,12,629 लोगों को फर्स्ट डोज लगी और 82,963 लोगों को सेकंड डोज लगी। ᱦᱟᱭᱫᱨᱟᱵᱟᱫᱽ ᱨᱮᱱ ᱢᱤᱫ ᱛᱤᱨᱞᱟᱹ 22 ᱡᱩᱱ ᱦᱤᱞᱳᱜ ᱵᱤᱫᱮᱥ ᱢᱚᱱᱛᱨᱚᱠ ᱨᱮ ᱟᱨᱫᱟᱥ ᱮ ᱫᱚᱦᱚ ᱞᱮᱫᱟ, ᱵᱟᱝᱢᱟ ᱟᱡ ᱨᱮᱱ ᱜᱤᱫᱽᱨᱟᱹ ᱵᱟᱦᱟᱨᱤᱭᱟᱹ ᱫᱤᱥᱚᱢ ᱨᱮ ᱢᱮᱱᱟᱭᱟ ᱟᱨ ᱚᱲᱟᱜ ᱦᱤᱡᱩᱜ ᱮ ᱢᱮᱱᱮᱫ ᱠᱟᱱ ᱨᱮᱦᱚᱸ ᱵᱟᱝ ᱠᱚ ᱦᱮᱡ ᱦᱚᱪᱚᱣᱟᱭ ᱠᱟᱱᱟ᱾ ᱩᱱᱤᱭᱟᱜ ᱢᱮᱱ, ᱵᱟᱦᱟᱨᱤᱭᱟᱹ ᱫᱤᱥᱚᱢ ᱨᱮ ᱟᱡ ᱨᱮᱱ ᱜᱤᱫᱽᱨᱟᱹ ᱪᱮᱛᱟᱱ ᱟᱹᱰᱤ ᱱᱟᱦᱟᱪᱟᱨ ᱪᱟᱞᱟᱜ ᱠᱟᱱᱟ᱾ पत्थरों पे सुला रही थी, खाना नहीं दे रही थी बच्ची। मेरी बच्ची भागने की कोशिश करी थी, ऐसा सता रहे तो उसको पकड़ के 6 महीने जेल में डाल दिए बच्ची को फिर। मैं बहुत सारे लोगों को जानता हूं जिनके परिवार में उनके माता, उनके पिता, उनके भाई, उनके बहनों की मृत्यु हुई। जितने ऑक्सीजन की जरूरत ये देश प्रोड्यूस करके दे सकता है। तो जो नीडलेस डेथ्स हुई हैं, प्राइम मिनिस्टर के आंसू उन परिवारों के आंसू को नहीं मिटा पाएंगे। ᱯᱤᱯᱚᱞᱥ ᱮᱞᱟᱭᱮᱱᱥ ᱨᱮᱭᱟᱜ ᱦᱚᱦᱚ ᱛᱮ ᱢᱤᱫ ᱜᱟᱯᱟᱞᱢᱟᱨᱟᱣ ᱦᱚᱦᱚ ᱦᱩᱭ ᱞᱮᱱᱟ ᱯᱷᱟᱨᱩᱠ ᱟᱵᱫᱩᱞᱞᱟᱣᱟᱜ ᱥᱨᱤᱱᱚᱜᱚᱨ ᱨᱮᱭᱟᱜ ᱚᱲᱟᱜ ᱨᱮ᱾ ᱡᱚᱢᱢᱩ ᱠᱟᱥᱢᱤᱨ ᱯᱚᱱᱚᱛ ᱨᱮᱱ ᱢᱟᱨᱮ ᱥᱤᱨᱟᱹ ᱢᱚᱱᱛᱨᱤ ᱢᱮᱦᱵᱩᱵᱟ ᱢᱩᱯᱛᱤ ᱠᱷᱚᱱ ᱮᱛᱚᱦᱚᱵ ᱠᱟᱛᱮ ᱟᱨᱦᱚᱸ ᱢᱟᱨᱟᱝ ᱢᱟᱨᱟᱝ ᱱᱮᱛᱟ ᱠᱚ ᱚᱱᱟ ᱜᱟᱯᱟᱞᱢᱟᱨᱟᱣ ᱨᱮᱠᱚ ᱥᱮᱞᱮᱫ ᱞᱮᱱᱟ᱾ ᱫᱤᱞᱞᱤ All India Institute of Medical Science ᱨᱮᱱ ᱵᱟᱭᱳᱠᱮᱢᱤᱥᱴ ᱦᱟᱹᱴᱤᱧ ᱨᱮᱱ ᱵᱷᱟᱭᱤᱥ ᱯᱨᱤᱱᱥᱤᱯᱟᱞ ᱰᱚᱠᱴᱚᱨ ᱥᱩᱯᱨᱚᱫᱤᱯ ᱠᱚᱨᱢᱚᱠᱟᱨᱟᱜ ᱞᱟᱹᱭ, ᱰᱮᱞᱴᱟ ᱯᱞᱟᱥ ᱠᱳᱵᱷᱤᱰ-19 ᱫᱚ ᱟᱞᱯᱷᱟ ᱵᱷᱮᱨᱤᱭᱮᱱᱴᱥ ᱠᱷᱚᱱ ᱫᱚ ᱟᱹᱰᱤ ᱜᱮ ᱵᱚᱛᱚᱨᱟᱱ ᱠᱟᱱᱟ᱾ ᱛᱚᱵᱮ ᱵᱷᱟᱨᱚᱛ ᱫᱤᱥᱚᱢ ᱨᱮ ᱱᱚᱣᱟ ᱨᱮᱭᱟᱜ ᱞᱮᱠᱷᱟ ᱡᱚᱠᱷᱟ ᱫᱚ ᱟᱹᱰᱤ ᱜᱮ ᱠᱚᱢ ᱜᱮᱭᱟ᱾ So there are speculations that, you know, this additional mutations which makes the Delta Plus, it also makes it more contagious. So